ᱠᱩᱠᱞᱤ, ᱰᱷᱟᱞ ᱵᱤᱫᱽᱨᱳᱦ ᱛᱤᱥ ᱦᱩᱭ ᱞᱮᱱᱟ? ᱛᱮᱞᱟ, 1767 ᱥᱟᱞᱮ ᱨᱮ᱾ ᱠᱩᱠᱞᱤ, ᱰᱷᱟᱞ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱛᱮᱞᱟ, ᱨᱟᱡᱟ ᱡᱚᱜᱚᱱᱱᱟᱛᱷ ᱰᱷᱟᱞ᱾ ᱠᱩᱠᱞᱤ, ᱥᱟᱯᱷᱟ ᱦᱚᱲ ᱟᱱᱫᱳᱞᱚᱱ ᱛᱤᱥ ᱦᱩᱭ ᱞᱮᱱᱟ? ᱛᱮᱞᱟ, 1870 ᱥᱟᱞᱮ ᱨᱮ᱾ ᱠᱩᱠᱞᱤ, ᱥᱟᱯᱷᱟ ᱦᱚᱲ ᱟᱱᱫᱳᱞᱚᱱ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱛᱮᱞᱟ, ᱞᱟᱞ ᱦᱮᱢᱵᱨᱚᱢ᱾ ᱠᱩᱠᱞᱤ, ᱪᱩᱣᱟᱨ ᱵᱤᱫᱽᱨᱳᱦ ᱛᱤᱥ ᱦᱩᱭ ᱞᱮᱱᱟ? ᱛᱮᱞᱟ, 1798 ᱥᱟᱞᱮ ᱨᱮ᱾ ᱠᱩᱠᱞᱤ, ᱪᱮᱨᱚ ᱟᱱᱫᱳᱞᱚᱱ ᱛᱤᱥ ᱦᱩᱭ ᱞᱮᱱᱟ? ᱛᱮᱞᱟ, 1800 ᱥᱟᱞᱮ ᱨᱮ᱾ ᱠᱩᱠᱞᱤ, ᱥᱟᱨᱫᱟᱨᱤ ᱟᱱᱫᱳᱞᱚᱱ ᱛᱤᱥ ᱦᱩᱭ ᱞᱮᱱᱟ? ᱛᱮᱞᱟ, 1858 ᱥᱟᱞᱮ ᱨᱮ᱾ ᱠᱩᱠᱞᱤ, ᱟᱹᱫᱤᱵᱟᱹᱥᱤ ᱢᱟᱦᱟᱥᱟᱵᱷᱟ ᱚᱠᱚᱭ ᱵᱮᱱᱟᱣ ᱞᱮᱫᱟ? ᱛᱮᱞᱟ, ᱡᱚᱭᱯᱟᱞ ᱥᱤᱝ ᱢᱩᱱᱰᱟ᱾ ᱠᱩᱠᱞᱤ, ᱢᱟᱨᱟᱝ ᱜᱚᱢᱠᱮ ᱚᱠᱚᱭ ᱠᱚ ᱢᱮᱛᱟᱭᱟ? ᱛᱮᱞᱟ, ᱡᱚᱭᱯᱟᱞ ᱥᱤᱝ ᱢᱩᱱᱰᱟ᱾ ᱠᱩᱠᱞᱤ, ᱡᱚᱭᱯᱟᱞ ᱥᱤᱝ ᱢᱩᱱᱰᱟ ᱪᱮᱫ ᱠᱷᱮᱞ ᱨᱮᱱ ᱠᱮᱯᱴᱮᱱ ᱮ ᱛᱟᱦᱮᱸ ᱠᱟᱱᱟ? ᱛᱮᱞᱟ, ᱦᱚᱠᱤ᱾